ᱡᱮᱞᱮᱠᱟ ᱥᱟᱱᱟᱢ ᱵᱚᱭᱦᱟ ᱢᱤᱥᱨᱟ ᱠᱚᱵᱚᱱ ᱵᱟᱲᱟᱭ ᱜᱮᱭᱟ, ᱱᱤᱛᱚᱜ ᱟᱵᱚᱣᱟᱜ ᱥᱟᱱᱛᱷᱟᱞ ᱫᱤᱥᱚᱢ ᱨᱮ ᱥᱮ ᱟᱵᱚᱣᱟᱜ ᱡᱷᱟᱲᱠᱷᱚᱸᱰ ᱫᱤᱥᱚᱢ ᱨᱮ ᱢᱤᱫᱴᱟᱝ ᱟᱹᱰᱤ ᱞᱟᱹᱴᱩ ᱩᱞᱜᱩᱞᱟᱱ ᱥᱩᱨᱩ ᱟᱠᱟᱱᱟ, ᱚᱠᱟᱴᱟᱜ ᱫᱚ 1932 ᱠᱷᱟᱹᱛᱤᱭᱟᱱ ᱧᱩᱛᱩᱢ ᱛᱮᱵᱚᱱ ᱵᱟᱲᱟᱭᱮ ᱠᱟᱱᱟ᱾ ᱱᱚᱣᱟ ᱫᱚ ᱜᱚᱴᱟ ᱡᱷᱟᱲᱠᱷᱚᱸᱰ ᱫᱤᱥᱚᱢ ᱨᱮ ᱥᱮ ᱜᱚᱴᱟ ᱟᱵᱚᱣᱟᱜ ᱯᱨᱚᱫᱮᱥ ᱨᱮ ᱱᱚᱣᱟ ᱨᱮᱭᱟᱜ ᱨᱮᱞᱤ, ᱱᱚᱣᱟ ᱨᱮᱭᱟᱜ ᱥᱟᱵᱷᱟ ᱠᱚ ᱱᱤᱛ ᱟᱹᱰᱤ ᱡᱳᱨ ᱥᱳᱨ ᱛᱮ ᱦᱩᱭᱩᱜ ᱠᱟᱱᱟ ᱟᱨ ᱵᱚᱱ ᱥᱮᱞᱮᱫᱚᱜ ᱠᱟᱱᱟ᱾ ᱢᱟᱲᱟᱝ ᱨᱮ ᱤᱧ ᱥᱮᱫ ᱠᱷᱚᱱ ᱡᱚᱦᱟᱨ, ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ, ᱚᱠᱟᱴᱟᱜ ᱨᱮᱫᱚ ᱟᱵᱚᱣᱟᱜ ᱡᱷᱟᱲᱠᱷᱚᱸᱰ ᱫᱤᱥᱚᱢ ᱵᱟᱵᱚᱛ ᱨᱮ ᱵᱩᱜᱤ ᱵᱟᱹᱲᱤᱡ ᱥᱟᱱᱟᱢ ᱞᱮᱠᱟᱱᱟᱜ ᱠᱷᱚᱵᱚᱨ ᱠᱚ ᱞᱟᱹᱭ ᱥᱚᱫᱚᱨᱚᱜ ᱠᱟᱱᱟ᱾ ᱛᱚ ᱫᱮᱞᱟ ᱛᱮᱦᱮᱧᱟᱜ ᱵᱷᱤᱰᱤᱭᱳ ᱨᱮ ᱞᱟᱦᱟ ᱥᱮᱫ ᱵᱚᱱ ᱜᱟᱞᱢᱟᱨᱟᱣᱟ᱾ ᱪᱮᱫ ᱞᱮᱠᱟ ᱵᱚᱱ ᱵᱟᱲᱟᱭ ᱜᱮᱭᱟ, ᱟᱵᱚᱨᱮᱱ ᱢᱤᱫᱴᱟᱝ ᱜᱮ ᱮᱠᱮᱱ ᱵᱤᱫᱷᱟᱭᱚᱠ, ᱵᱳᱨᱤᱭᱳ ᱵᱤᱫᱷᱟᱱ ᱥᱚᱵᱷᱟ ᱨᱮᱱ ᱵᱤᱫᱷᱟᱭᱚᱠ ᱞᱩᱵᱤᱱ ᱦᱮᱢᱵᱨᱚᱢ ᱱᱚᱣᱟ ᱩᱞᱜᱩᱞᱟᱱ ᱨᱮ ᱟᱡ ᱮ ᱥᱮᱞᱮᱫ ᱟᱠᱟᱱᱟ ᱥᱮ ᱟᱡ ᱥᱮᱫ ᱠᱷᱚᱱ ᱦᱚᱸ ᱥᱟᱵᱷᱟᱭ ᱦᱩᱭ ᱦᱚᱪᱚᱭᱮᱫᱟ᱾ ᱚᱱᱠᱟ ᱜᱮ ᱵᱳᱨᱤᱭᱳ ᱯᱨᱚᱠᱷᱚᱸᱰ ᱨᱮᱦᱚᱸ ᱢᱤᱫᱴᱟᱝ ᱥᱟᱵᱷᱟ ᱦᱩᱭ ᱞᱮᱱᱟ 3 ᱛᱟᱹᱨᱤᱠᱷ ᱨᱮ᱾ ᱛᱚ ᱚᱱᱟ ᱥᱟᱵᱷᱟ ᱨᱮ ᱪᱮᱫ ᱵᱚᱱ ᱧᱮᱞ ᱧᱟᱢᱟ ᱟᱨ ᱚᱱᱟ ᱨᱮᱭᱟᱜ ᱪᱮᱫ ᱢᱚᱛᱞᱚᱵ ᱩᱰᱩᱠᱚᱜ ᱠᱟᱱᱟ, ᱫᱮᱞᱟ ᱚᱱᱟ ᱨᱟᱥᱟ ᱵᱚᱱ ᱨᱚᱰᱚᱡ ᱩᱰᱩᱠ ᱞᱟᱹᱜᱤᱫ᱾ ᱫᱮᱞᱟ ᱢᱟᱲᱟᱝ ᱨᱮᱵᱚᱱ ᱧᱮᱞ ᱞᱮᱠᱚ ᱜᱮ ᱱᱚᱰᱮ ᱵᱷᱤᱲ ᱨᱮ ᱥᱮᱞᱮᱫ ᱟᱠᱟᱱ ᱦᱚᱲ ᱪᱮᱫ ᱞᱮᱠᱟ ᱥᱟᱯᱲᱟᱣ ᱠᱟᱛᱮ ᱟᱯᱟᱱ ᱟᱹᱯᱤᱱ ᱛᱚᱨ ᱛᱟᱹᱨᱤᱠᱟ ᱛᱮ ᱪᱮᱫ ᱞᱮᱠᱟ ᱠᱚ ᱥᱮᱞᱮᱫ ᱮᱱᱟ ᱟᱨ ᱛᱤᱱᱟᱹᱜ ᱩᱱᱠᱩ ᱨᱮ ᱫᱟᱲᱮ ᱛᱟᱦᱮᱸ ᱠᱟᱱᱟ, ᱛᱤᱱᱟᱹᱜ ᱨᱚᱲ ᱫᱟᱲᱮ ᱥᱮ ᱚᱱᱛᱚᱨ ᱨᱮ ᱛᱤᱱᱟᱹᱜ ᱮᱫᱽᱨᱮ ᱛᱟᱦᱮᱸ ᱠᱟᱱᱟ, ᱚᱱᱟ ᱱᱟᱥᱮᱭᱟᱜ ᱵᱚᱱ ᱧᱮᱞ ᱞᱮᱜᱮ᱾ ᱚᱠᱚᱭ ᱵᱮᱠᱟᱨ ᱠᱚ ᱦᱮᱡ ᱟᱠᱟᱱᱟ, ᱵᱟᱝᱜᱟᱞ ᱠᱷᱚᱱ ᱠᱚ ᱦᱮᱡ ᱟᱠᱟᱱᱟ, ᱮᱴᱟᱜ ᱨᱟᱡᱽ ᱠᱷᱚᱱ ᱠᱚ ᱦᱮᱡ ᱟᱠᱟᱱᱟ, ᱩᱱᱠᱩᱣᱟᱜ ᱵᱷᱟᱹᱞᱟᱹᱭ ᱞᱟᱹᱜᱤᱫ ᱜᱮ ᱠᱟᱹᱢᱤ ᱠᱟᱱᱟ᱾ ᱟᱹᱠᱷᱤᱨ ᱵᱷᱟᱭ, ᱟᱢ ᱟᱵᱚᱣᱟᱜ ᱴᱷᱟᱶ ᱪᱤᱠᱟᱹᱛᱮ ᱵᱟᱢ ᱪᱟᱞᱟᱣ ᱠᱟᱱᱟ? ᱟᱨ ᱢᱮᱛᱟ ᱠᱚ ᱠᱟᱱᱟ, ᱱᱩᱠᱩ ᱟᱹᱫᱤᱵᱟᱹᱥᱤ ᱠᱚ ᱦᱩᱭᱩᱜ ᱜᱮᱭᱟ, ᱵᱚᱸᱜᱟ ᱜᱮᱭᱟ ᱠᱚ, ᱱᱩᱠᱩ ᱢᱟᱠᱚ ᱵᱷᱳᱴ ᱜᱮ᱾ ᱚᱱᱟ ᱤᱭᱟᱹᱛᱮ ᱟᱢ ᱫᱚ ᱟᱞᱮ ᱞᱟᱹᱜᱤᱫ ᱪᱤᱠᱟᱹᱭ ᱢᱮ, ᱩᱱᱠᱩ ᱞᱟᱹᱜᱤᱫ ᱫᱚ ᱟᱞᱚᱢ ᱪᱤᱠᱟᱹᱭᱟ, ᱩᱱᱠᱩ ᱞᱟᱹᱜᱤᱫ ᱫᱚ ᱵᱤᱵᱮᱠ ᱪᱤᱠᱟᱹᱭ ᱢᱮ, ᱩᱱᱠᱩ ᱠᱚ ᱵᱷᱳᱴ ᱟᱢ ᱜᱮ᱾ ᱚᱸᱰᱮ ᱡᱟᱨᱣᱟ ᱟᱠᱟᱱ ᱦᱚᱲ ᱫᱚ ᱮᱠᱮᱱ 1932 ᱠᱷᱟᱹᱛᱤᱭᱟᱱ ᱢᱚᱛᱚᱡ ᱫᱚ ᱵᱟᱝ, ᱥᱟᱶ ᱥᱟᱶᱛᱮ ᱟᱭᱢᱟ ᱞᱮᱠᱟᱱᱟᱜ ᱢᱩᱥᱠᱤᱞᱟᱜ ᱠᱚᱦᱚᱸ ᱠᱚ ᱞᱟᱹᱭ ᱥᱚᱫᱚᱨ ᱠᱮᱫᱟ, ᱥᱮ ᱟᱛᱳ ᱚᱲᱟᱜ ᱠᱷᱚᱱ ᱦᱮᱡ ᱟᱠᱟᱱ ᱵᱚᱭᱦᱟ ᱢᱤᱥᱨᱟ ᱠᱚ ᱟᱠᱚᱣᱟᱜ ᱢᱩᱥᱠᱤᱞᱟᱜ ᱦᱚᱸᱠᱚ ᱞᱟᱹᱭ ᱥᱚᱫᱚᱨ ᱠᱮᱫᱟ, ᱪᱮᱫ ᱞᱮᱠᱟ SPT act, CNT act ᱞᱟᱹᱜᱩ ᱦᱚᱪᱚᱭ ᱨᱮᱭᱟᱜ ᱢᱟᱝ ᱦᱚᱸᱠᱚ ᱫᱚᱦᱚ ᱠᱮᱫᱟ, ᱟᱨ ᱯᱤᱨ ᱛᱷᱟᱱ ᱨᱮ ᱦᱟᱣᱟᱭ ᱟᱰᱰᱟ ᱱᱤᱨᱢᱟᱱ ᱵᱚᱱᱫ ᱦᱚᱪᱚᱭ ᱨᱮᱭᱟᱜ ᱦᱚᱸ ᱠᱟᱛᱷᱟ ᱠᱚ ᱞᱟᱹᱭ ᱥᱚᱫᱚᱨ ᱠᱮᱫᱟ, ᱥᱮ ᱚᱱᱟ ᱵᱟᱝ ᱮᱦᱚᱵ ᱦᱚᱪᱚᱭ ᱨᱮᱭᱟᱜ ᱠᱟᱛᱷᱟ ᱦᱚᱸᱠᱚ ᱞᱟᱹᱭ ᱥᱚᱫᱚᱨ ᱠᱮᱫᱟ᱾ ᱛᱚ ᱫᱮᱞᱟ ᱟᱨᱦᱚᱸ ᱞᱟᱦᱟ ᱥᱮᱫ ᱵᱚᱱ ᱧᱮᱞ ᱞᱮᱜᱮ, ᱚᱸᱰᱮ ᱡᱟᱨᱣᱟ ᱞᱮᱱ ᱢᱟᱱᱚᱛᱟᱱ ᱠᱚ, ᱥᱩᱨ ᱥᱟᱺᱜᱤᱧ ᱠᱷᱚᱱ ᱠᱚ ᱦᱮᱡ ᱞᱮᱱ ᱢᱟᱱᱚᱛᱟᱱ ᱠᱚ ᱪᱮᱫ ᱪᱮᱫ ᱠᱟᱛᱷᱟ ᱠᱚ ᱞᱟᱹᱭ ᱥᱚᱫᱚᱨ ᱠᱮᱫᱟ᱾ ᱟᱵᱚ ᱫᱚ ᱟᱵᱚᱣᱟᱜ ᱦᱚᱲ ᱥᱚᱢᱟᱡᱽ ᱨᱮ ᱢᱟᱹᱡᱷᱤ ᱵᱟᱵᱟ, ᱯᱟᱨᱟᱱᱤᱠ, ᱜᱚᱰᱮᱛ ᱥᱟᱱᱟᱢ ᱢᱮᱱᱟᱜ ᱵᱚᱱᱟ᱾ ᱜᱤᱫᱽᱨᱟᱹ ᱡᱟᱱᱟᱢᱚᱜ ᱨᱮ, ᱵᱟᱯᱞᱟ ᱨᱮ, ᱵᱤᱦᱟᱹ ᱨᱮ, ᱜᱚᱡᱚᱜ ᱨᱮ ᱩᱱᱠᱩ ᱠᱚ ᱜᱚᱲᱚ ᱟᱵᱚᱱ ᱠᱟᱱᱟ ᱥᱮ ᱩᱱᱠᱩ ᱠᱟᱹᱢᱤ ᱠᱚ ᱯᱩᱨᱟᱹᱣ ᱮᱫᱟ᱾ ᱛᱮᱦᱮᱧ ᱱᱚᱰᱮ ᱚᱠᱟ ᱯᱚᱪᱷᱤᱢ ᱚᱱᱩᱥᱩᱪᱤ, ᱚᱠᱟ ᱯᱚᱧᱪᱟᱭᱮᱛ ᱪᱩᱱᱟᱣ ᱦᱩᱭᱩᱜ ᱠᱟᱱᱟ, ᱤᱧ ᱢᱩᱠᱷᱤᱭᱟᱹ ᱠᱟᱹᱱᱟᱹᱧ ᱟᱨ ᱯᱩᱨᱟᱹ 163 ᱢᱩᱠᱷᱤᱭᱟᱹ ᱨᱮᱱ ᱚᱫᱷᱭᱚᱠᱥ ᱠᱟᱹᱱᱟᱹᱧ, ᱞᱮᱠᱤᱱ ᱤᱧ ᱱᱚᱰᱮ ᱠᱷᱩᱞᱮ ᱢᱚᱸᱪ ᱠᱷᱚᱱ ᱤᱧ ᱵᱤᱨᱳᱫᱷ ᱫᱟ᱾ ᱯᱚᱧᱪᱟᱭᱮᱛ ᱪᱩᱱᱟᱣ ᱵᱟᱝ ᱦᱩᱭᱩᱜ ᱞᱮᱠ ᱠᱟᱱᱟ᱾ त्रिस्तरीय पंचायत चुनाव अधिनियम 2001, धारा 73 के तहत मुखिया चुने जाते हैं और 243 सीट है, 29 पावर प्राप्त है। मुझे मुखिया पद नहीं चाहिए। ᱤᱧ ᱢᱩᱠᱷᱤᱭᱟᱹ ᱵᱟᱝ ᱡᱟᱹᱨᱩᱲᱤᱧᱟ, ᱤᱧ ᱥᱚᱢᱟᱡᱽ ᱡᱟᱹᱨᱩᱲᱤᱧᱟ, ᱤᱧ ᱨᱮᱱ ᱜᱚᱜᱚ ᱵᱟᱵᱟ ᱡᱟᱹᱨᱩᱲᱤᱧᱟ, ᱤᱧᱟᱹᱜ ᱡᱩᱢᱤ ᱡᱟᱹᱨᱩᱲᱤᱧᱟ᱾ ᱛᱮᱦᱮᱧ ᱫᱤᱱ ᱠᱟ ᱫᱤᱱ ᱵᱚ ᱧᱮᱞᱟ, ᱥᱟᱦᱮᱵᱽᱜᱚᱸᱡᱽ ᱠᱷᱚᱡ ᱵᱳᱨᱤᱭᱳ, ᱵᱳᱨᱤᱭᱳ ᱠᱷᱚᱡ ᱵᱳᱣᱟᱨᱤᱡᱳᱨ, ᱟᱨ ᱵᱳᱨᱤᱭᱳ ᱠᱷᱚᱡ ᱵᱟᱨᱦᱮᱴ ᱨᱳᱰ ᱨᱮ ᱱᱩᱠᱩ ᱚᱠᱟ ᱠᱷᱚᱡ ᱠᱚ ᱦᱮᱡ ᱟᱠᱟᱱᱟ, ᱱᱩᱠᱩ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱵᱟᱝ ᱫᱚᱠᱚ ᱵᱟᱝᱞᱟᱫᱮᱥᱤ ᱠᱟᱱ, ᱵᱟᱝ ᱫᱚᱠᱚ ᱵᱤᱦᱟᱨᱤ ᱠᱟᱱ, ᱵᱟᱝ ᱫᱚᱠᱚ ᱡᱷᱟᱲᱠᱷᱚᱸᱰᱤ ᱠᱟᱱ, इसका कोई अता पता नहीं है। ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱚᱱᱟᱛᱮ ᱟᱯᱮ ᱦᱚᱸ ᱱᱚᱣᱟᱧ ᱱᱮᱦᱚᱨ ᱟᱯᱮᱭᱟ, ᱛᱮᱦᱮᱧ ᱟᱵᱚᱨᱮᱱ ᱡᱟᱭ ᱫᱟᱫᱟ ᱵᱟᱵᱟ ᱦᱟᱲᱟᱢ ᱛᱟᱠᱚ ᱵᱤᱨ ᱵᱩᱨᱩ ᱩᱛᱟᱹᱲ ᱠᱟᱛᱮ, ᱦᱩᱨᱩ ᱠᱷᱩᱱᱴᱩ ᱛᱚᱲᱟᱣ ᱠᱟᱛᱮ, ᱠᱟᱨᱦᱟ ᱠᱟᱛᱮ, ᱰᱟᱴᱟ ᱢᱟᱹᱭᱞᱟᱹ ᱛᱚᱜᱚᱡ ᱠᱟᱛᱮ ᱡᱩᱢᱤ ᱡᱟᱭᱜᱟ ᱠᱚ ᱵᱮᱱᱟᱣ ᱞᱮᱫᱟ, ᱢᱮᱱᱠᱷᱟᱱ ᱡᱩᱢᱤ ᱵᱟᱠᱚ ᱟᱹᱠᱷᱨᱤᱧ ᱞᱮᱫᱟ᱾ ᱡᱩᱢᱤ ᱠᱚ ᱵᱷᱚᱨᱱᱟᱭᱮᱫ ᱛᱟᱦᱮᱱᱟ, ᱢᱮᱱᱠᱷᱟᱱ ᱡᱩᱢᱤ ᱡᱟᱭᱜᱟ ᱵᱟᱠᱚ ᱟᱹᱠᱷᱨᱤᱧ ᱞᱮᱫᱟ᱾ ᱩᱱᱠᱩ ᱚᱞ ᱯᱟᱲᱦᱟᱣ ᱦᱚᱲ ᱵᱟᱠᱚ ᱛᱟᱦᱮᱸ ᱠᱟᱱᱟ, ᱩᱱᱠᱩ ᱞᱮᱠᱷᱟ ᱦᱚᱸ ᱵᱟᱠᱚ ᱵᱟᱲᱟᱭ ᱠᱟᱱ ᱛᱟᱦᱮᱱᱟ᱾ ᱡᱟᱦᱟᱱᱟᱜ ᱠᱚ ᱞᱮᱠᱷᱟᱭᱮᱫ ᱛᱟᱦᱮᱱ ᱠᱷᱟᱱ ᱫᱷᱤᱨᱤ ᱜᱩᱴᱤ ᱠᱚ ᱫᱚᱦᱚᱭᱮᱫ ᱛᱟᱦᱮᱱᱟ, ᱠᱩᱲᱤ ᱦᱤᱥᱟᱹᱵ ᱛᱮᱠᱚ ᱞᱮᱠᱷᱟᱭᱮᱫ ᱛᱟᱦᱮᱱᱟ᱾ ᱱᱤᱛ ᱵᱟᱵᱚ ᱚᱞ ᱟᱹᱠᱤᱞ ᱮᱱᱟ, ᱵᱩᱫᱽᱫᱷᱤ ᱜᱮᱭᱟᱱ ᱨᱮᱵᱚ, ᱢᱮᱱᱠᱷᱟᱱ ᱛᱮᱦᱮᱧ ᱪᱮᱫᱟᱜ ᱵᱚᱱ ᱵᱚᱠᱟᱣ ᱠᱟᱱᱟ? ᱥᱚᱨᱠᱟᱨ ᱢᱮᱱᱟᱭ, ᱱᱤᱛᱚᱜ ᱵᱚᱱ ᱨᱚᱲᱟ ᱟᱵᱚᱣᱟᱜ ᱨᱟᱡᱽ, ᱟᱵᱚᱣᱟᱜ ᱥᱚᱨᱠᱟᱨ᱾ अरे भाई, अपना सरकार रहते हुए आप लोग खुले मैदान में हम लोग बैठे हुए हैं। कितना दुख की बात है। हेमंत सोरेन को सोचना चाहिए। आपने ही कहा था, हमारे सरकार बनाइए, 1932 खतियान को लागू करेंगे, पीएफएसए कानून को लागू करेंगे, ᱡᱟᱦᱟᱸ ᱥᱤᱫᱩ ᱠᱟᱹᱱᱦᱩ ᱢᱟᱭᱟᱢ ᱛᱮ SPT ST act ᱵᱮᱱᱟᱣ ᱟᱠᱟᱱ, ᱚᱱᱟ ᱥᱟᱠᱛᱤ ᱥᱮ ᱞᱟᱹᱜᱩᱭᱟ᱾ ᱞᱮᱠᱤᱱ ᱵᱚᱱ ᱧᱮᱞ ᱮᱫᱟ, ᱡᱷᱟᱲᱠᱷᱚᱸᱰ ᱫᱤᱥᱚᱢ ᱠᱚ ᱵᱮᱱᱟᱣ ᱠᱟᱛᱮ ᱱᱤᱛᱚᱜ ᱫᱤᱱ ᱫᱟᱦᱟᱲ ᱟᱵᱚᱣᱟᱜ ᱡᱚᱞ ᱡᱚᱝᱜᱚᱞ ᱡᱚᱢᱤᱱ ᱩᱞᱞᱚᱝᱜᱷᱚᱱᱚᱜ ᱠᱟᱱᱟ᱾ ᱛᱤᱱᱟᱹᱜ ᱪᱚᱧ ᱫᱟᱲᱮᱭᱟᱜ, ᱤᱱᱟᱹᱜ ᱟᱯᱮ ᱥᱟᱢᱟᱝ ᱨᱮᱧ ᱟᱹᱜᱩ ᱥᱚᱫᱚᱨ ᱠᱮᱫ ᱠᱚᱣᱟ᱾ ᱚᱠᱚᱭ ᱫᱚ ᱩᱱ ᱦᱤᱞᱳᱜ ᱨᱮᱞᱤ ᱨᱮ ᱟᱠᱚᱣᱟᱜ ᱥᱴᱮᱴᱢᱮᱱᱴ ᱠᱚ ᱫᱚᱦᱚ ᱠᱮᱫᱟ, ᱟᱠᱚᱣᱟᱜ ᱠᱟᱛᱷᱟ ᱠᱚ ᱞᱟᱹᱭ ᱥᱚᱫᱚᱨ ᱠᱮᱫᱟ ᱩᱱᱠᱩ᱾ ᱟᱨᱦᱚᱸ ᱟᱭᱢᱟ ᱟᱭᱢᱟ ᱦᱚᱲ ᱟᱭᱢᱟ ᱞᱮᱠᱟᱱ ᱠᱟᱛᱷᱟ ᱠᱚ ᱞᱟᱹᱭ ᱥᱚᱫᱚᱨ ᱞᱮᱫ ᱜᱮᱭᱟ, ᱢᱮᱱᱠᱷᱟᱱ ᱱᱚᱣᱟ ᱠᱟᱹᱴᱤᱡ ᱢᱟᱪᱷᱟ ᱵᱷᱤᱰᱤᱭᱳ ᱨᱮ ᱥᱟᱱᱟᱢ ᱫᱤᱱᱢᱟᱱ ᱨᱮᱭᱟᱜ ᱨᱮᱞᱤ ᱨᱮᱭᱟᱜ ᱥᱟᱱᱟᱢ ᱠᱟᱛᱷᱟ ᱞᱟᱹᱭ ᱥᱚᱫᱚᱨ ᱫᱚ ᱵᱟᱹᱧ ᱫᱟᱲᱮᱭᱟᱜᱼᱟ᱾ ᱟᱨ ᱟᱵᱚᱨᱮᱱ ᱢᱟᱱᱚᱛᱟᱱ ᱞᱚᱵᱤᱱ ᱦᱮᱢᱵᱨᱚᱢ ᱦᱚᱸ ᱟᱭᱢᱟ ᱠᱟᱛᱷᱟ ᱞᱟᱹᱭ ᱠᱟᱫᱟ ᱱᱚᱣᱟ ᱵᱟᱵᱚᱛ ᱨᱮ᱾ ᱩᱱᱤᱭᱟᱜ, ᱞᱚᱵᱤᱱ ᱦᱮᱢᱵᱨᱚᱢᱟᱜ ᱟᱞᱟᱜᱽ ᱛᱮ ᱵᱷᱤᱰᱤᱭᱳᱧ ᱵᱮᱱᱟᱣ ᱪᱩᱠᱟᱹᱣ ᱠᱟᱫᱟ, ᱟᱯᱮ ᱥᱮᱱ ᱠᱟᱛᱮ ᱪᱮᱱᱮᱞ ᱨᱮ ᱩᱱᱤᱭᱟᱜ ᱵᱷᱟᱥᱚᱱ ᱯᱮ ᱟᱸᱡᱚᱢ ᱫᱟᱲᱮᱭᱟᱜᱼᱟ, ᱩᱱᱤᱭᱟᱜ ᱠᱟᱛᱷᱟ ᱯᱮ ᱵᱟᱰᱟᱭ ᱫᱟᱲᱮᱭᱟᱜᱼᱟ᱾ ᱟᱨ ᱩᱱᱤ ᱱᱚᱣᱟ ᱦᱚᱸᱭ ᱢᱮᱱ ᱠᱟᱫᱟ ᱡᱮ 5 ᱛᱟᱹᱨᱤᱠᱷ, ᱭᱟᱱᱤ ᱦᱚᱞᱟ ᱫᱚ ᱩᱱᱤ ᱵᱷᱚᱜᱽᱱᱟᱰᱤ ᱠᱷᱚᱡ ᱟᱭᱟᱜ ᱜᱚᱴᱟ ᱨᱟᱡᱽ ᱨᱮ ᱱᱚᱣᱟ 1932 ᱠᱷᱟᱹᱛᱤᱭᱟᱱ ᱢᱟᱝ ᱵᱟᱵᱚᱛ ᱨᱮ ᱟᱭᱟᱜ ᱠᱟᱛᱷᱟ ᱥᱚᱫᱚᱨ ᱞᱟᱹᱜᱤᱫ ᱜᱚᱴᱟ ᱡᱷᱟᱲᱠᱷᱚᱸᱰ ᱨᱟᱡᱽ ᱨᱮ ᱫᱟᱬᱟᱭ ᱨᱮᱭᱟᱜ ᱮ ᱩᱰᱩᱠ ᱠᱟᱱᱟ᱾ ᱟᱨ ᱚᱱᱛᱮᱱᱟᱜ ᱠᱷᱚᱵᱚᱨ ᱦᱚᱸ ᱟᱯᱮᱧ ᱵᱟᱰᱟᱭ ᱦᱚᱪᱚ ᱯᱮᱭᱟ ᱱᱟᱦᱟᱜ, ᱥᱟᱶ ᱥᱟᱶᱛᱮ ᱛᱟᱦᱮᱱ ᱯᱮ᱾ ᱤᱧ ᱥᱮᱫ ᱠᱷᱚᱡ ᱤᱠᱟᱹᱧ ᱠᱷᱚᱡᱚᱜᱼᱟ, ᱦᱚᱞᱟ ᱪᱟᱞᱟᱣᱮᱱ ᱫᱤᱱ ᱯᱟᱹᱠᱩᱲ ᱨᱮ ᱥᱟᱵᱷᱟ ᱛᱟᱦᱮᱸ ᱠᱟᱱᱟ ᱟᱨ ᱵᱷᱚᱜᱽᱱᱟᱰᱤ ᱠᱷᱚᱡ ᱚᱠᱟ ᱠᱷᱚᱡ ᱫᱟᱬᱟᱭ ᱮᱦᱚᱵ ᱞᱮᱫᱟ, ᱚᱸᱰᱮ ᱵᱟᱹᱧ ᱥᱮᱴᱮᱨ ᱫᱟᱲᱮᱭᱟᱫᱟ, ᱥᱮ ᱚᱲᱟᱜ ᱥᱮᱭᱟᱜ ᱡᱟᱦᱟᱱᱟᱜ ᱢᱩᱥᱠᱤᱞᱟᱜ ᱛᱟᱦᱮᱸ ᱠᱟᱱ ᱛᱤᱧ ᱛᱮ᱾ ᱟᱨ ᱠᱩᱨᱩᱢᱩᱴᱩᱭᱟᱹᱧ ᱡᱮᱢᱚᱱ ᱵᱟᱹᱠᱤ ᱡᱟᱦᱟᱸ ᱡᱟᱦᱟᱸᱭ ᱫᱟᱬᱟᱭᱟ, ᱚᱸᱰᱮ ᱚᱸᱰᱮᱱᱟᱜ ᱠᱷᱚᱵᱚᱨ ᱦᱚᱸ ᱟᱯᱮ ᱥᱟᱢᱟᱝ ᱨᱮᱧ ᱟᱹᱜᱩ ᱥᱚᱫᱚᱨ᱾ ᱛᱚ ᱫᱮᱞᱟ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱟᱨ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ ᱧᱮᱞ ᱠᱟᱛᱮ, ᱠᱚᱢᱮᱱᱴ ᱨᱮ ᱡᱟᱹᱨᱩᱲ ᱯᱮ ᱞᱟᱹᱭᱟᱹᱧ ᱛᱟᱵᱚᱱᱟ᱾